ᱥᱟᱱᱟᱢ ᱠᱚ ᱟᱯᱮ ᱠᱚᱣᱟᱜ ᱢᱳᱥᱴ welcome ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱱᱚᱣᱟ ᱵᱷᱤᱰᱤᱭᱳ ᱨᱮ ᱞᱤᱧ ᱵᱟᱲᱟᱭ ᱞᱟᱹᱠᱛᱤ ᱠᱟᱱ ᱛᱟᱦᱮᱱᱟ ᱥᱮ ᱡᱚᱛᱚ ᱦᱚᱲᱟᱜ ᱵᱟᱲᱟᱭ ᱞᱟᱹᱠᱛᱤ ᱠᱟᱱᱟ, ᱢᱤᱫᱴᱮᱱ ᱯᱷᱳᱴᱳ ᱠᱞᱤᱯ ᱟᱹᱰᱤ ᱡᱟᱹᱥᱛᱤ ᱵᱷᱟᱭᱨᱟᱞᱚᱜ ᱠᱟᱱᱟ, ᱡᱟᱦᱟᱸ ᱫᱚ ᱵᱤᱥᱟᱞ ᱦᱮᱢᱵᱨᱚᱢᱟᱜ, ᱟᱵᱚᱨᱮᱱ ᱡᱟᱱᱟᱢ ᱮᱠᱴᱟᱨ ᱥᱮ ᱡᱟᱱᱟᱢ ᱦᱤᱨᱳ, ᱡᱚᱛᱚ ᱦᱚᱲ ᱵᱚᱱ ᱵᱟᱲᱟᱭ ᱜᱮᱭᱟ, ᱩᱱᱤᱭᱟᱜ ᱥᱮᱨᱮᱧ ᱟᱹᱰᱤ ᱡᱟᱹᱥᱛᱤ ᱦᱤᱴ ᱦᱤᱴ ᱢᱮᱱᱟᱜ ᱛᱟᱭᱟ᱾ ᱫᱮᱞᱟ ᱛᱚᱵᱮ ᱢᱤᱫ ᱵᱟᱨᱭᱟ ᱥᱮᱨᱮᱧ ᱤᱧ ᱫᱮᱠᱷᱟᱣ ᱟᱯᱮ ᱠᱟᱱᱟ, ᱥᱟᱭᱤᱰ ᱨᱮ ᱧᱮᱞ ᱛᱟᱵᱚᱱ ᱯᱮ ᱦᱟᱸᱜ᱾ ᱟᱨ ᱜᱟᱛᱮ ᱠᱚ, ᱵᱤᱥᱟᱞ ᱦᱮᱢᱵᱨᱚᱢ ᱵᱚᱱ ᱵᱟᱲᱟᱭ ᱜᱮᱭᱟ, ᱟᱹᱰᱤ ᱢᱟᱱᱮ ᱟᱵᱚ ᱠᱚ ᱛᱟᱞᱟᱨᱮ ᱟᱹᱰᱤ ᱢᱚᱡᱽ ᱢᱚᱡᱽ ᱥᱮᱨᱮᱧ ᱥᱮ ᱮᱞᱵᱟᱢ ᱦᱤᱨᱳᱭ ᱵᱮᱱᱟᱜ ᱛᱟᱵᱚᱱᱟ ᱥᱮ ᱟᱹᱰᱤ ᱢᱚᱡᱽ ᱮᱠᱴᱟᱨ ᱮ ᱩᱫᱩᱜ ᱵᱚᱱᱟ᱾ ᱟᱨ ᱵᱟᱝᱢᱟ ᱱᱤᱛᱚᱜ ᱢᱟ ᱯᱷᱳᱴᱳ ᱠᱞᱤᱯ ᱠᱚ ᱵᱷᱟᱭᱨᱟᱞᱮᱫ ᱛᱟᱭᱟ, ᱵᱟᱝᱢᱟ ᱩᱱᱤ ᱢᱟ ᱵᱚᱸᱜᱟ ᱛᱟᱞᱟᱭᱮᱱᱟ, ᱟᱵᱚ ᱠᱚ ᱛᱟᱞᱟᱨᱮ ᱱᱤᱛ ᱫᱚ ᱵᱟᱵᱚᱱ ᱧᱮᱞ ᱧᱟᱢᱮᱭᱟ ᱥᱮ ᱟᱵᱚ ᱠᱚ ᱛᱟᱞᱟᱨᱮ ᱮᱞᱵᱟᱢ ᱵᱷᱤᱰᱤᱭᱳ ᱵᱟᱭ ᱵᱮᱱᱟᱣ ᱫᱟᱲᱮᱭᱟᱜᱼᱟ᱾ ᱛᱚ ᱱᱚᱣᱟ ᱵᱷᱤᱰᱤᱭᱳ ᱨᱮ ᱪᱮᱫ ᱠᱟᱱᱟ ᱵᱟᱝ ᱠᱟᱱᱟ ᱡᱚᱛᱚᱣᱟᱜ ᱡᱟᱱᱠᱟᱨᱤ ᱞᱤᱧ ᱮᱢᱟ ᱯᱮᱭᱟ᱾ ᱛᱚ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱥᱮ ᱱᱚᱣᱟ ᱵᱷᱤᱰᱤᱭᱳ ᱨᱮ ᱱᱚᱣᱟ ᱜᱮ ᱡᱟᱱᱠᱟᱨᱤ ᱞᱤᱧ ᱮᱢᱟ ᱯᱮᱭᱟ, ᱵᱤᱥᱟᱞ ᱦᱮᱢᱵᱨᱚᱢ ᱥᱟᱹᱨᱤ ᱜᱮ ᱟᱵᱚ ᱠᱚ ᱛᱟᱞᱟᱨᱮ ᱢᱮᱱᱟᱭ ᱥᱮ ᱵᱟᱹᱱᱩᱭᱟ, ᱥᱮ ᱵᱚᱸᱜᱟ ᱛᱟᱞᱟᱭᱮᱱᱟᱭ ᱥᱮ ᱪᱮᱠᱟᱭᱮᱱᱟᱭ᱾ ᱛᱚ ᱡᱚᱛᱚᱣᱟᱜ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱞᱤᱧ ᱮᱢᱟ ᱯᱮᱭᱟ᱾ ᱵᱷᱤᱰᱤᱭᱳ ᱟᱞᱚᱯᱮ ᱥᱠᱤᱯ ᱛᱟᱵᱚᱱᱟ, ᱢᱩᱪᱟᱹᱫ ᱦᱟᱹᱵᱤᱡ ᱧᱮᱞ ᱛᱟᱵᱚᱱ ᱯᱮ, ᱫᱟᱭᱟ ᱠᱟᱛᱮ ᱫᱩᱲᱩᱵ ᱠᱟᱛᱮ ᱧᱮᱞ ᱛᱟᱵᱚᱱ ᱯᱮ᱾ ᱟᱨ ᱱᱚᱣᱟ ᱵᱷᱤᱰᱤᱭᱳ ᱟᱹᱰᱤ ᱡᱟᱹᱥᱛᱤ ᱫᱟᱲᱮᱭᱟᱜ ᱠᱷᱟᱡ ᱯᱮ ᱥᱮᱭᱟᱨ ᱛᱟᱵᱚᱱ ᱯᱮ᱾ ᱛᱚ ᱭᱟᱨ ᱜᱟᱛᱮ ᱠᱚ, ᱚᱱᱟ ᱡᱮᱴᱟ ᱯᱷᱳᱴᱳ ᱠᱞᱤᱯ ᱵᱷᱟᱭᱨᱟᱞᱚᱜ ᱠᱟᱱ, ᱚᱱᱟ ᱯᱷᱳᱴᱳ ᱠᱞᱤᱯ ᱫᱚ ᱢᱤᱫᱴᱮᱱ ᱯᱷᱮᱠ ᱠᱟᱱᱟ᱾ ᱟᱨ ᱡᱮᱭᱥᱮ ᱠᱤ ᱚᱱᱟ ᱯᱷᱳᱴᱳ ᱫᱚ ᱥᱟᱹᱨᱤᱱᱟᱜ ᱫᱚ ᱥᱟᱹᱨᱤᱱᱟᱜ ᱠᱟᱱ ᱜᱮᱭᱟ, ᱢᱚᱛᱞᱚᱵ ᱚᱱᱟ ᱫᱚ ᱮᱞᱵᱟᱢ ᱠᱞᱤᱯ ᱨᱮᱱᱟᱜ ᱢᱤᱫᱴᱮᱱ ᱯᱷᱳᱴᱳ ᱵᱷᱤᱰᱤᱭᱳ ᱠᱟᱱᱟ, ᱛᱚ ᱢᱟᱱᱮ ᱯᱷᱳᱴᱳ ᱠᱟᱱᱟ᱾ ᱛᱚ ᱚᱱᱟ ᱯᱷᱳᱴᱳ ᱱᱤᱛᱚᱜ ᱟᱹᱰᱤ ᱡᱟᱹᱥᱛᱤ ᱦᱚᱲ ᱠᱚ ᱵᱷᱟᱭᱨᱟᱞ ᱮᱫᱟ, ᱵᱟᱝᱢᱟ ᱟᱵᱚ ᱠᱚ ᱛᱟᱞᱟᱨᱮ ᱵᱤᱥᱟᱞ ᱦᱮᱢᱵᱨᱚᱢ ᱫᱚ ᱵᱟᱹᱱᱩᱭᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ ᱯᱟᱥᱮ᱾ ᱛᱚ ᱟᱥᱚᱜ ᱠᱟᱹᱱᱟᱹᱧ ᱟᱵᱚ ᱠᱚ ᱛᱟᱞᱟᱨᱮ ᱵᱤᱥᱟᱞ ᱦᱮᱢᱵᱨᱚᱢ ᱫᱚ ᱢᱮᱱᱟᱭ ᱛᱟᱵᱚᱱ ᱜᱮᱭᱟ, ᱟᱨ ᱵᱤᱥᱟᱞ ᱦᱮᱢᱵᱨᱚᱢ ᱟᱵᱚ ᱠᱚ ᱛᱟᱞᱟᱨᱮ ᱟᱹᱰᱤ ᱡᱟᱹᱨᱩᱲ ᱢᱤᱫᱴᱮᱱ ᱨᱤᱯᱞᱟᱭ ᱵᱷᱤᱰᱤᱭᱳ ᱟᱹᱜᱩᱭ ᱛᱟᱵᱚᱱᱟ᱾ ᱟᱨ ᱫᱟᱭᱟ ᱠᱟᱛᱮ ᱡᱩᱫᱤ ᱵᱤᱥᱟᱞ ᱦᱮᱢᱵᱨᱚᱢ ᱟᱢ ᱵᱷᱤᱰᱤᱭᱳᱢ ᱧᱮᱞᱮᱫ ᱛᱟᱵᱚᱱ ᱠᱷᱟᱡ, ᱫᱟᱭᱟ ᱠᱟᱛᱮ ᱟᱢ ᱢᱤᱫᱴᱮᱱ ᱨᱤᱯᱞᱟᱭ ᱵᱷᱤᱰᱤᱭᱳ ᱵᱮᱱᱟᱣ ᱢᱮ, ᱪᱮᱫᱟᱜ ᱥᱮ ᱱᱚᱝᱠᱟ ᱟᱪᱟᱱᱟᱠ ᱥᱮ ᱢᱤᱫᱴᱮᱱ ᱯᱷᱳᱴᱳ ᱵᱷᱟᱭᱨᱟᱞ ᱥᱮ ᱥᱚᱨᱤᱨ ᱨᱮ ᱪᱳᱴ ᱯᱟᱭᱪᱟᱜ ᱠᱟᱱᱟ᱾ ᱛᱚ ᱟᱨ ᱡᱮᱭᱥᱮ ᱠᱤ ᱵᱤᱥᱟᱞ ᱦᱮᱢᱵᱨᱚᱢ ᱟᱵᱚ ᱠᱚ ᱛᱟᱞᱟᱨᱮ ᱟᱹᱰᱤ ᱢᱟᱨᱟᱝ ᱫᱩᱠ ᱧᱟᱢᱟᱭ ᱥᱮ ᱫᱩᱠᱮ ᱧᱟᱢ ᱛᱟᱵᱚᱱᱟ᱾ ᱛᱚ ᱫᱟᱭᱟ ᱠᱟᱛᱮ ᱚᱱᱠᱟᱱ ᱯᱷᱳᱴᱳ ᱵᱟᱵᱚᱱ ᱵᱷᱟᱭᱨᱟᱞᱟ, ᱪᱮᱫᱟᱜ ᱥᱮ ᱱᱚᱝᱠᱟ ᱫᱚ ᱵᱟᱹᱲᱤᱡ ᱰᱟᱦᱟᱨ ᱛᱮ ᱫᱩᱠ ᱯᱟᱭᱪᱟᱣᱟᱭ ᱠᱟᱱᱟ ᱵᱤᱥᱟᱞ ᱦᱮᱢᱵᱨᱚᱢ᱾ ᱛᱚ ᱪᱮᱫ ᱞᱤᱧ ᱢᱮᱱᱟ ᱟᱹᱞᱤᱧ ᱫᱚ, ᱫᱟᱭᱟ ᱠᱟᱛᱮ ᱡᱩᱫᱤ ᱡᱟᱦᱟᱸᱭ ᱠᱚ ᱵᱷᱤᱰᱤᱭᱳ ᱯᱮ ᱧᱮᱞᱮᱫ ᱛᱟᱵᱚᱱᱟ, ᱫᱟᱭᱟ ᱠᱟᱛᱮ ᱥᱮᱭᱟᱨ ᱛᱟᱵᱚᱱ ᱯᱮ᱾ ᱚᱱᱠᱟᱱ ᱠᱟᱛᱷᱟ ᱫᱚ ᱵᱟᱝ ᱠᱟᱱᱟ, ᱟᱵᱚ ᱠᱚ ᱛᱟᱞᱟᱨᱮ ᱵᱤᱥᱟᱞ ᱦᱮᱢᱵᱨᱚᱢ ᱫᱚ ᱢᱮᱱᱟᱭ ᱜᱮᱭᱟ, ᱟᱵᱚ ᱠᱚ ᱛᱟᱞᱟᱨᱮ ᱡᱤᱣᱮᱫ ᱢᱮᱱᱟᱭ ᱜᱮᱭᱟ, ᱵᱟᱭ ᱮᱠᱥᱤᱰᱮᱱᱴ ᱠᱟᱱᱟ, ᱱᱚᱝᱠᱟ ᱫᱚ ᱵᱟᱝ ᱠᱟᱱᱟ᱾ ᱛᱚ ᱚᱱᱟ ᱫᱚ ᱢᱤᱫᱴᱮᱱ ᱮᱞᱵᱟᱢ ᱨᱮᱱᱟᱜ ᱯᱷᱳᱴᱳ ᱠᱞᱤᱯ ᱛᱟᱦᱮᱸ ᱞᱮᱱᱟ, ᱯᱷᱳᱴᱳ ᱵᱷᱤᱰᱤᱭᱳ ᱨᱮᱱᱟᱜ᱾ ᱛᱚ ᱫᱟᱭᱟ ᱠᱟᱛᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱵᱤᱥᱟᱞ ᱦᱮᱢᱵᱨᱚᱢ ᱡᱩᱫᱤ ᱵᱷᱤᱰᱤᱭᱳᱢ ᱧᱮᱞᱮᱫ ᱠᱟᱱ ᱠᱷᱟᱡ, ᱟᱢ ᱫᱟᱭᱟ ᱠᱟᱛᱮ ᱨᱤᱯᱞᱟᱭ ᱵᱷᱤᱰᱤᱭᱳ ᱵᱮᱱᱟᱣ ᱛᱟᱵᱚᱱ ᱯᱮ᱾ ᱥᱟᱶ ᱥᱟᱶᱛᱮ ᱟᱡ ᱨᱮᱱ ᱚᱠᱚᱭ ᱯᱷᱮᱢᱮᱞᱤ ᱠᱚ ᱢᱮᱱᱟᱜ ᱯᱮᱭᱟ ᱥᱮ ᱪᱤᱞᱤ ᱠᱚ ᱢᱮᱱᱟᱜ, ᱡᱟᱦᱟᱸᱭ ᱠᱚ ᱜᱟᱛᱮ ᱠᱚᱲᱟ ᱠᱚ ᱢᱮᱱᱟᱜ ᱯᱮᱭᱟ, ᱫᱟᱭᱟ ᱠᱟᱛᱮ ᱟᱯᱮ ᱨᱤᱯᱞᱟᱭ ᱵᱷᱤᱰᱤᱭᱳ ᱟᱹᱜᱩᱭ ᱛᱟᱵᱚᱱ ᱯᱮ, ᱪᱮᱫᱟᱜ ᱥᱮ ᱵᱟᱝᱢᱟ ᱟᱹᱰᱤ ᱡᱟᱹᱥᱛᱤ ᱵᱷᱤᱰᱤᱭᱳ ᱯᱮ ᱵᱷᱟᱭᱨᱟᱞᱚᱜ ᱠᱟᱱᱟ ᱯᱮ ᱧᱮᱞ ᱮᱫᱟ, ᱟᱨ ᱟᱹᱰᱤ ᱡᱟᱹᱥᱛᱤ ᱯᱷᱳᱴᱳ ᱠᱞᱤᱯ ᱢᱟ ᱵᱷᱟᱭᱨᱟᱞᱚᱜ ᱠᱟᱱᱟ᱾ ᱛᱚ ᱫᱟᱭᱟ ᱠᱟᱛᱮ ᱟᱯᱮ ᱵᱷᱤᱰᱤᱭᱳ ᱠᱞᱤᱯ ᱟᱹᱜᱩᱭ ᱛᱟᱵᱚᱱ ᱯᱮ ᱨᱤᱯᱞᱟᱭ ᱵᱷᱤᱰᱤᱭᱳ᱾ ᱛᱚ ᱢᱟ ᱟᱹᱞᱤᱧ ᱥᱮᱫ ᱠᱷᱚᱱ ᱫᱟᱢ ᱡᱚᱦᱟᱨ᱾